ᱵᱷᱟᱹᱜᱤᱭᱟ, ᱛᱤᱱᱟᱹᱜ ᱢᱚᱡᱟ᱾ ᱛᱚ ᱫᱩᱞᱟᱹᱲᱤᱭᱟᱹ ᱠᱚ, ᱯᱨᱚᱵᱷᱩ ᱡᱤᱥᱩ ᱢᱟᱹᱥᱤ ᱪᱮᱫ ᱮ ᱢᱮᱱ ᱠᱮᱫᱟ? ᱡᱮᱢᱚᱱ ᱱᱩᱠᱩ ᱫᱚ ᱢᱤᱫ ᱠᱚ ᱦᱩᱭᱩᱜᱚᱜ᱾ ᱪᱮᱫ ᱠᱚᱵᱚᱱ ᱦᱩᱭᱩᱜᱚᱜ? ᱢᱤᱫ ᱵᱚᱱ ᱦᱩᱭᱩᱜᱚᱜ, ᱢᱚᱛ ᱨᱮᱵᱚᱱ ᱛᱟᱦᱮᱱ᱾ ᱟᱵᱚ ᱫᱚ ᱢᱤᱢᱤᱫ ᱜᱷᱟᱨᱚᱸᱡᱽ ᱨᱮ ᱮᱴᱟᱜ ᱮᱴᱟᱜ ᱜᱷᱟᱨᱚᱸᱡᱽ ᱢᱮᱱᱟᱜ ᱛᱟᱵᱚᱱᱟ, ᱟᱯᱱᱟ ᱟᱯᱱᱤ ᱟᱭᱢᱟ ᱞᱮᱠᱟᱛᱮ ᱵᱚᱱ ᱡᱷᱟᱨᱟ ᱵᱩᱨᱩᱜ ᱠᱟᱱᱟ, ᱜᱷᱟᱨᱚᱸᱡᱽ ᱵᱚᱱ ᱪᱟᱞᱟᱣ ᱵᱟᱱᱟᱣ ᱫᱟ᱾ ᱢᱮᱱᱠᱷᱟᱱ ᱡᱤᱥᱩ ᱢᱟᱹᱥᱤ ᱨᱮ ᱛᱤᱨᱮᱵᱚᱱ ᱡᱟᱨᱣᱟᱜ ᱠᱟᱱᱟ, ᱛᱚ ᱢᱮᱱᱮᱫ ᱠᱟᱱᱟ ᱟᱵᱚ ᱫᱚ ᱢᱤᱫ ᱨᱮ ᱟᱨ ᱢᱚᱛ ᱨᱮᱵᱚᱱ ᱦᱩᱭᱩᱜ ᱠᱟᱱᱟ᱾ ᱤᱥᱚᱨ ᱥᱟᱨᱦᱟᱣ ᱢᱟ, ᱦᱟᱞᱮᱞᱩᱭᱟ᱾ ᱟᱨ ᱛᱤᱨᱮ ᱢᱤᱫ ᱨᱮ ᱟᱨ ᱢᱚᱛ ᱨᱮ ᱟᱵᱚ ᱵᱚᱱ ᱛᱟᱦᱮᱱᱟ, ᱥᱟᱭᱛᱟᱱ ᱮ ᱴᱟᱴᱷᱟᱜ ᱜᱮᱭᱟ? ᱴᱟᱴᱷᱟᱜ ᱜᱮᱭᱟ? ᱵᱟᱭ ᱴᱟᱴᱷᱟᱜᱼᱟ᱾ ᱦᱟᱞᱮᱞᱩᱭᱟ᱾ ᱟᱨ ᱛᱤᱨᱮ ᱦᱟᱱᱛᱮ ᱱᱟᱛᱮ ᱦᱤᱨᱤᱡ ᱯᱟᱹᱥᱤᱨ ᱪᱷᱤᱱ ᱪᱷᱟᱹᱛᱤᱨ ᱵᱚᱱ ᱛᱟᱦᱮᱱᱟ, ᱚᱠᱚᱭ ᱡᱤᱛᱟᱹᱜᱼᱟ? ᱥᱟᱭᱛᱟᱱᱮ ᱡᱤᱛᱟᱹᱜᱼᱟ᱾ ᱚᱱᱟ ᱤᱭᱟᱹᱛᱮ ᱢᱤᱫ ᱨᱮ ᱟᱨ ᱢᱚᱛ ᱨᱮ ᱡᱮᱢᱚᱱ ᱵᱚᱱ ᱛᱟᱦᱮᱱ᱾ ᱚᱠᱟᱨᱮ? ᱡᱤᱥᱩ ᱢᱟᱹᱥᱤ ᱨᱮ᱾ ᱤᱥᱚᱨ ᱥᱟᱨᱦᱟᱣ ᱢᱟ᱾ ᱦᱟᱞᱮᱞᱩᱭᱟ᱾ ᱟᱨ ᱛᱤᱨᱮ ᱢᱤᱫ ᱨᱮ ᱟᱨ ᱢᱚᱛ ᱨᱮ ᱵᱚᱱ ᱛᱟᱦᱮᱱᱟ, ᱢᱮᱱᱮᱫ ᱠᱟᱱᱟ ᱫᱩᱞᱟᱹᱲᱤᱭᱟᱹ ᱠᱚ, ᱯᱨᱚᱵᱷᱩᱣᱟᱜ ᱚᱱᱟ ᱵᱷᱟᱹᱞᱟᱹᱭ ᱵᱚᱱ ᱧᱮᱞ ᱧᱟᱢᱟ, ᱚᱱᱟ ᱯᱚᱱᱛᱷᱟ ᱵᱚᱱ ᱧᱮᱞ ᱧᱟᱢᱟ, ᱚᱠᱟ ᱫᱚᱭ ᱢᱮᱱᱮᱫ ᱠᱟᱱᱟ, ᱟᱡ ᱛᱤᱱᱟᱹᱜ ᱠᱚ ᱫᱩᱞᱟᱹᱲ ᱤᱫᱤ ᱠᱟᱱ, ᱩᱱᱠᱩ ᱞᱟᱹᱜᱤᱫ ᱮ ᱛᱮᱭᱟᱨ ᱠᱟᱫᱟ᱾ ᱤᱥᱚᱨ ᱥᱟᱨᱦᱟᱣ ᱢᱟ᱾ ᱦᱟᱞᱮᱞᱩᱭᱟ, ᱦᱟᱞᱮᱞᱩᱭᱟ᱾ ᱯᱟᱹᱦᱤᱞ ᱠᱚᱨᱤᱱᱛᱷᱤ 6:17 ᱠᱟᱹᱞᱤ ᱨᱮ ᱢᱮᱱᱮᱫ ᱠᱟᱱᱟ, ᱚᱠᱚᱭ ᱫᱚ ᱯᱨᱚᱵᱷᱩᱣᱟᱜ ᱥᱚᱝᱜᱚᱛᱤ ᱨᱮᱠᱚ ᱛᱟᱦᱮᱱ ᱠᱟᱱᱟ, ᱩᱱᱠᱩ ᱫᱚ ᱢᱤᱫ ᱡᱤᱣᱤ ᱠᱚ ᱦᱩᱭᱩᱜ ᱠᱟᱱᱟ᱾ ᱦᱟᱞᱮᱞᱩᱭᱟ᱾ ᱤᱥᱚᱨ ᱥᱟᱨᱦᱟᱣ ᱢᱟ᱾ ᱢᱮᱱᱮᱫ ᱠᱟᱱᱟ, ᱛᱤᱨᱮ ᱟᱵᱚ ᱫᱚ ᱡᱤᱥᱩ ᱢᱟᱹᱥᱤᱭᱟᱜ ᱫᱩᱞᱟᱹᱲ ᱴᱷᱮᱱ ᱨᱮᱵᱚᱱ ᱦᱤᱡᱩᱜ ᱠᱟᱱᱟ, ᱯᱨᱚᱵᱷᱩ ᱵᱚᱱ ᱚᱬᱦᱮ ᱥᱟᱨᱦᱟᱣ ᱫᱮᱭᱟ, ᱛᱚ ᱩᱱᱤ ᱡᱤᱥᱩ ᱨᱮᱵᱚᱱ ᱢᱤᱫ ᱢᱚᱱᱚᱜ ᱠᱟᱱᱟ ᱟᱨ ᱢᱤᱫ ᱢᱚᱛ ᱨᱮᱵᱚᱱ ᱦᱩᱭᱩᱜ ᱠᱟᱱᱟ᱾ ᱤᱥᱚᱨ ᱥᱟᱨᱦᱟᱣ ᱢᱟ᱾ ᱦᱟᱞᱮᱞᱩᱭᱟ᱾ ᱛᱚ ᱫᱩᱞᱟᱹᱲᱤᱭᱟᱹ ᱠᱚ, ᱛᱮᱦᱮᱧ ᱡᱟᱣᱜᱮ ᱟᱵᱚ ᱫᱚ ᱚᱠᱟ ᱥᱚᱢᱚᱭ ᱵᱚᱱ ᱧᱟᱢ ᱮᱫᱟ, ᱡᱟᱣᱜᱮ ᱚᱠᱟ ᱚᱠᱛᱮ ᱵᱚᱱ ᱧᱟᱢᱮᱫ ᱠᱟᱱᱟ, ᱯᱨᱚᱵᱷᱩ ᱡᱤᱥᱩ ᱢᱟᱹᱥᱤᱭᱟᱜ ᱱᱚᱣᱟ ᱫᱩᱞᱟᱹᱲ ᱴᱷᱟᱹᱭ ᱨᱮ ᱛᱤᱨᱮᱵᱚᱱ ᱡᱟᱨᱣᱟᱜ ᱠᱟᱱᱟ, ᱢᱮᱱᱮᱫ ᱠᱟᱱᱟ ᱢᱤᱫ ᱢᱚᱱ, ᱢᱤᱫ ᱢᱚᱛ ᱨᱮᱵᱚᱱ ᱦᱩᱭᱩᱜ ᱠᱟᱱᱟ᱾ ᱟᱨ ᱛᱤᱨᱮ ᱢᱤᱫ ᱢᱚᱛ ᱨᱮᱵᱚᱱ ᱦᱩᱭᱩᱜ ᱠᱟᱱᱟ, ᱚᱱᱟᱜᱮ ᱢᱟᱱᱰᱤᱨ, ᱚᱱᱟᱜᱮ ᱠᱟᱞᱤᱥᱤᱭᱟ ᱫᱚ ᱯᱨᱚᱵᱷᱩᱭ ᱢᱮᱱᱮᱫ ᱠᱟᱱᱟ᱾ ᱟᱨ ᱚᱱᱟ ᱠᱟᱞᱤᱥᱤᱭᱟ ᱫᱚ ᱥᱟᱭᱛᱟᱱᱮ ᱦᱟᱨᱟᱣ ᱫᱮᱭᱟ᱾ ᱦᱟᱞᱮᱞᱩᱭᱟ᱾ ᱟᱨ ᱛᱤᱦᱤᱧ ᱱᱚᱣᱟ ᱦᱩᱰᱤᱧ ᱴᱷᱮᱱ ᱟᱵᱚ ᱛᱤᱨᱮᱵᱚᱱ ᱡᱟᱨᱣᱟᱜ ᱠᱟᱱᱟ, ᱢᱤᱫᱴᱮᱡ ᱢᱟᱱᱰᱤᱨ ᱵᱚᱱ ᱵᱮᱱᱟᱣ ᱠᱮᱫᱟ, ᱢᱤᱫᱴᱮᱡ ᱠᱟᱞᱤᱥᱤᱭᱟ ᱵᱚᱱ ᱵᱮᱱᱟᱣ ᱠᱮᱫᱟ, ᱟᱨ ᱢᱮᱱᱮᱫ ᱠᱟᱱᱟ ᱥᱟᱭᱛᱟᱱ ᱫᱚ ᱚᱸᱰᱮ ᱦᱟᱨᱟᱜ ᱠᱟᱱᱟ᱾ ᱟᱨ ᱟᱵᱚ ᱜᱷᱟᱨᱚᱸᱡᱽ ᱨᱮᱱ ᱠᱚ ᱟᱨ ᱟᱵᱚ ᱡᱷᱚᱛᱚ ᱠᱚ ᱵᱟᱧᱪᱟᱣ ᱵᱚᱱ ᱧᱟᱢ ᱮᱫᱟ᱾ ᱟᱨ ᱚᱱᱟ ᱛᱮᱜᱮ ᱠᱚᱭ ᱡᱚᱝ ᱫᱚ ᱜᱷᱟᱨᱚᱸᱡᱽ ᱨᱮ ᱟᱹᱰᱤ ᱜᱮ ᱡᱟᱹᱨᱩᱲ ᱜᱮᱭᱟ᱾ ᱤᱥᱚᱨ ᱥᱟᱨᱦᱟᱣ ᱢᱟ᱾ ᱦᱟᱞᱮᱞᱩᱭᱟ, ᱦᱟᱞᱮᱞᱩᱭᱟ᱾ ᱮᱱᱛᱮ ᱢᱤᱫᱴᱮᱡ ᱡᱟᱨᱣᱟᱜ ᱠᱟᱱ ᱜᱮᱭᱟ ᱯᱨᱚᱵᱷᱩ ᱨᱮ ᱢᱤᱫ ᱢᱚᱛ ᱟᱨ ᱢᱤᱫ ᱢᱚᱱ᱾ ᱤᱥᱚᱨ ᱥᱟᱨᱦᱟᱣ ᱢᱟ᱾ ᱦᱟᱞᱮᱞᱩᱭᱟ, ᱦᱟᱞᱮᱞᱩᱭᱟ᱾ ᱟᱯᱚᱥᱛᱚᱞᱟᱜ ᱯᱩᱛᱷᱤ 4:12 ᱠᱟᱹᱞᱤ ᱨᱮ ᱚᱸᱰᱮ ᱪᱮᱫ ᱮ ᱢᱮᱱᱮᱫ ᱠᱟᱱᱟᱭ? ᱫᱮᱞᱟ ᱵᱚᱱ ᱧᱮᱞᱟ ᱟᱯᱚᱥᱛᱚᱞᱟᱜ ᱯᱩᱛᱷᱤ, ᱟᱯᱚᱥᱛᱚᱞᱟᱜ ᱯᱩᱛᱷᱤ 4 ᱟᱨ 12 ᱠᱟᱹᱞᱤ ᱨᱮ ᱱᱚᱰᱮ ᱪᱮᱫ ᱮ ᱢᱮᱱ ᱮᱫᱟ? ᱟᱯᱚᱥᱛᱚᱞ ᱯᱩᱛᱷᱤ 4 ᱟᱨ 12 ᱠᱟᱹᱞᱤ, 4 ᱦᱟᱹᱴᱤᱧ 12 ᱠᱟᱹᱞᱤ᱾ ᱟᱯᱚᱥᱛᱚᱞ ᱯᱩᱛᱷᱤ 4:12 ᱠᱟᱹᱞᱤ ᱢᱮᱱᱮᱫ ᱠᱟᱱᱟ, ᱮᱴᱟᱜ ᱠᱚᱨᱮ ᱵᱟᱧᱪᱟᱣ ᱫᱚ ᱵᱟᱹᱱᱩᱜ ᱟᱱᱟ, ᱮᱴᱟᱜ ᱠᱚᱨᱮ ᱵᱟᱧᱪᱟᱣ ᱫᱚ ᱵᱟᱹᱱᱩᱜ ᱟᱱᱟ, ᱮᱱᱛᱮ ᱥᱮᱨᱢᱟ ᱞᱟᱛᱟᱨ ᱨᱮ ᱢᱟᱱᱣᱟ ᱠᱚ ᱴᱷᱮᱱ ᱮᱢ ᱟᱠᱟᱱ ᱮᱴᱟᱜ ᱧᱩᱛᱩᱢ ᱫᱚ ᱵᱟᱹᱱᱩᱜ ᱟᱹᱱᱤᱡ, ᱚᱱᱮ ᱚᱠᱟᱴᱟᱜ ᱛᱮᱵᱚᱱ ᱵᱟᱧᱪᱟᱣ ᱫᱟᱲᱮ ᱠᱚ᱾ ᱥᱚᱨᱮ ᱥᱚᱨᱟ ᱢᱟ, ᱫᱮᱞᱟ ᱡᱤᱥᱩ ᱢᱟᱹᱥᱤ ᱞᱟᱹᱜᱤᱫ ᱵᱚᱱ ᱛᱷᱟᱭᱚᱭᱟ᱾ ᱢᱤᱫᱴᱮᱡ ᱜᱮ ᱧᱩᱛᱩᱢ, ᱡᱤᱥᱩ ᱧᱩᱛᱩᱢ, ᱟᱨ ᱚᱱᱟ ᱧᱩᱛᱩᱢ ᱜᱮ ᱡᱤᱥᱩᱭᱮ ᱫᱚᱦᱚ ᱦᱚᱴᱚ ᱠᱟᱫᱟ᱾ ᱦᱟᱞᱮᱞᱩᱭᱟ᱾ ᱡᱤᱥᱩ ᱫᱚ ᱚᱠᱟᱨᱮ ᱢᱮᱱᱟᱭᱟ? ᱵᱟᱵᱟᱣᱟᱜ ᱮᱛᱚᱢ ᱨᱮ᱾ ᱦᱟᱞᱮᱞᱩᱭᱟ᱾ ᱵᱟᱵᱟᱣᱟᱜ ᱮᱛᱚᱢ ᱱᱟᱠᱷᱟ ᱨᱮ ᱫᱩᱲᱩᱵ ᱠᱟᱱᱟ, ᱢᱮᱱᱠᱷᱟᱱ ᱪᱮᱫ ᱮ ᱫᱚᱦᱚ ᱦᱚᱴᱚ ᱠᱟᱜ ᱵᱚᱱᱟ? ᱟᱭᱟᱜ ᱧᱩᱛᱩᱢ ᱮ ᱫᱚᱦᱚ ᱦᱚᱴᱚ ᱠᱟᱜ ᱵᱚᱱᱟ᱾ ᱦᱟᱞᱮᱞᱩᱭᱟ᱾ ᱚᱱᱟ ᱧᱩᱛᱩᱢ ᱚᱠᱟ ᱨᱮᱫᱚ ᱱᱚᱣᱟ ᱫᱷᱟᱹᱨᱛᱤ ᱨᱮ ᱵᱟᱧᱪᱟᱣ ᱮᱢ ᱧᱟᱢ ᱮᱫᱟ᱾ ᱦᱟᱞᱮᱞᱩᱭᱟ᱾ ᱚᱱᱟ ᱧᱩᱛᱩᱢ ᱚᱠᱟ ᱨᱮᱫᱚ ᱨᱳᱜᱽ ᱠᱷᱚᱱᱮᱢ ᱵᱩᱜᱤᱜ ᱠᱟᱱᱟ᱾ ᱚᱱᱟ ᱧᱩᱛᱩᱢ ᱚᱠᱟ ᱨᱮᱫᱚ ᱟᱢ ᱜᱷᱟᱨᱚᱸᱡᱽ ᱮᱢ ᱦᱟᱨᱟ ᱵᱩᱨᱩᱭᱮᱫᱟ᱾ ᱚᱱᱟ ᱧᱩᱛᱩᱢ ᱚᱠᱟ ᱨᱮᱫᱚ ᱥᱚᱭᱛᱟᱱ ᱵᱟᱹᱭᱨᱤ ᱠᱷᱚᱱ ᱨᱩᱠᱷᱤᱭᱟᱹᱢ ᱧᱟᱢ ᱮᱫᱟ᱾ ᱢᱤᱫ ᱜᱚᱴᱟᱝ ᱧᱩᱛᱩᱢ ᱜᱮ ᱧᱟᱢ ᱟᱠᱟᱱᱟ, ᱮᱢ ᱟᱠᱟᱱᱟ, ᱡᱤᱥᱩ ᱢᱟᱹᱥᱤᱭᱟᱜ ᱧᱩᱛᱩᱢ᱾ ᱟᱨ ᱚᱱᱟ ᱧᱩᱛᱩᱢ ᱨᱮᱜᱮ ᱟᱵᱚ ᱵᱚᱱ ᱵᱟᱧᱪᱟᱜ ᱠᱟᱱᱟ᱾ ᱤᱥᱚᱨ ᱥᱟᱨᱟᱢ ᱢᱟ᱾ ᱦᱟᱞᱮᱞᱩᱭᱟ, ᱦᱟᱞᱮᱞᱩᱭᱟ᱾ ᱛᱚ ᱫᱩᱞᱟᱹᱲᱤᱭᱟᱹ ᱠᱚᱛᱮ ᱡᱤᱥᱩ ᱢᱟᱹᱥᱤ ᱫᱚᱭ ᱢᱮᱱᱮᱫ ᱠᱟᱱᱟ, ᱦᱤᱡᱩᱜ ᱠᱟᱹᱱᱟᱹᱧ ᱤᱧ ᱫᱚ ᱟᱢ ᱴᱷᱮᱱ, ᱢᱮᱱᱠᱷᱟᱱ ᱱᱩᱠᱩ ᱫᱚᱠᱚ ᱛᱟᱦᱮᱱᱟ ᱢᱤᱫ ᱢᱚᱱ ᱟᱨ ᱪᱮᱫ ᱞᱮᱠᱟ? ᱢᱤᱫ ᱢᱚᱱᱮ ᱟᱨ ᱢᱤᱫ ᱢᱚᱛ ᱨᱮ᱾ ᱥᱚᱨᱮ ᱥᱚᱨᱟᱜ ᱢᱟ᱾ ᱦᱟᱞᱮᱞᱩᱭᱟ᱾ ᱢᱚᱛ ᱨᱮᱵᱚᱱ ᱛᱟᱦᱮᱱ ᱜᱮᱭᱟ? ᱛᱟᱦᱮᱱᱟᱵᱚᱱ ᱥᱮ ᱵᱟᱝ? ᱛᱤᱨᱮᱵᱚᱱ ᱢᱤᱫ ᱢᱚᱛᱚᱜ ᱠᱟᱱᱟ? ᱛᱤᱨᱮ ᱫᱚ ᱟᱵᱚ ᱠᱚᱭ ᱡᱚᱝ ᱞᱟᱹᱜᱤᱫ ᱵᱚᱱ ᱡᱟᱨᱣᱟᱜ ᱠᱟᱱᱟ᱾ ᱦᱟᱞᱮᱞᱩᱭᱟ᱾ ᱦᱟᱞᱮᱞᱩᱭᱟ᱾ ᱛᱤᱨᱮ ᱟᱵᱚ ᱫᱚ ᱯᱨᱚᱵᱷᱩ ᱡᱤᱥᱩ ᱢᱟᱹᱥᱤ ᱵᱚᱱ ᱥᱮᱨᱮᱧ ᱫᱩᱨᱩᱝᱟᱭ ᱠᱟᱱᱟ, ᱚᱬᱦᱮ ᱢᱟᱱᱚᱛ ᱫᱮᱭᱟ ᱵᱚᱱ᱾ ᱢᱤᱫ ᱢᱚᱱ ᱟᱨ ᱢᱤᱫ ᱢᱚᱛ ᱨᱮᱵᱚᱱ ᱦᱩᱭᱩᱜ ᱠᱟᱱᱟ᱾ ᱤᱥᱚᱨᱮ ᱥᱟᱨᱟᱜ ᱢᱟ, ᱡᱤᱥᱩ ᱥᱟᱨᱟᱜ ᱢᱟ᱾ ᱛᱚ ᱫᱩᱞᱟᱹᱲᱤᱭᱟᱹ ᱠᱚᱛᱮ, ᱡᱤᱥᱩ ᱫᱚ ᱵᱟᱵᱟ ᱮᱛᱚᱢ ᱨᱮ, ᱢᱮᱱᱠᱷᱟᱱ ᱟᱭᱟᱜ ᱧᱩᱛᱩᱢ ᱮ ᱮᱢ ᱦᱚᱴᱚ ᱟᱠᱟᱫ ᱵᱚᱱᱟ, ᱟᱨ ᱚᱱᱟ ᱧᱩᱛᱩᱢ ᱨᱮᱜᱮ ᱛᱮᱦᱮᱧ ᱚᱠᱟ ᱵᱚᱱ ᱚᱬᱦᱮᱭᱮᱫᱟ ᱟᱨ ᱵᱚᱱ ᱥᱟᱵᱟᱥᱤᱭᱟᱭ ᱠᱟᱱᱟ, ᱵᱟᱧᱪᱟᱣ ᱵᱚᱱ ᱧᱟᱢᱮᱫ ᱠᱟᱱᱟ᱾ ᱤᱥᱚᱨᱮ ᱥᱟᱨᱟᱜ ᱢᱟ᱾